ᱡᱚᱦᱟᱨ ᱜᱮ ᱜᱟᱛᱮ ᱠᱚ, ᱤᱧᱟᱹᱜ ᱟᱨ ᱢᱤᱫᱴᱮᱱ ᱢᱤᱱᱤ ᱵᱞᱚᱜ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱱᱚᱣᱟ ᱞᱚᱥᱚᱫ ᱧᱮᱞ ᱠᱟᱛᱮ ᱯᱮ ᱢᱚᱱᱮᱭᱮᱫ ᱜᱮᱭᱟ ᱦᱚᱭᱛᱳ ᱠᱳᱱᱳ ᱠᱷᱮᱛ ᱠᱚ ᱥᱤ ᱞᱚᱥᱚᱫ ᱟᱠᱟᱫᱟ᱾ ᱟᱨᱮ ᱵᱟᱝ ᱵᱟᱝ, ᱱᱚᱣᱟ ᱫᱚ ᱟᱞᱮ ᱥᱮᱱᱟᱜ ᱰᱟᱦᱟᱨ ᱠᱟᱱᱟ᱾ ᱠᱤᱪᱷᱩ ᱠᱷᱚᱱ ᱢᱟᱲᱟᱝ ᱜᱮ ᱦᱟᱸᱜ ᱫᱟᱜ ᱮ ᱡᱟᱹᱲᱤ ᱠᱮᱫᱟ ᱟᱨ ᱱᱚᱣᱟ ᱰᱟᱦᱟᱨ ᱛᱮ ᱫᱷᱤᱨᱤ ᱥᱟᱜᱟᱲ ᱜᱟᱹᱰᱤ ᱪᱟᱞᱟᱜᱼᱟ, ᱛᱚ ᱚᱱᱟ ᱠᱷᱟᱹᱛᱤᱨ ᱜᱮ ᱱᱚᱝᱠᱟ ᱚᱵᱚᱥᱛᱟ ᱫᱚ᱾ ᱱᱤᱛᱚᱜᱟᱜ ᱣᱮᱫᱟᱨ ᱢᱟᱵᱚᱱ ᱵᱟᱲᱟᱭ ᱜᱮ ᱪᱮᱫ ᱞᱮᱠᱟ, ᱥᱮᱛᱟᱜ ᱠᱷᱚᱱ ᱛᱤᱠᱤᱱ 1ᱴᱟ 2ᱴᱟ ᱚᱵᱫᱤ ᱯᱩᱨᱟᱹᱭ ᱥᱤᱛᱩᱝ ᱮᱫᱟ ᱟᱨ ᱛᱟᱨᱯᱚᱨᱮ ᱠᱷᱟᱱ ᱜᱮ ᱯᱩᱨᱟᱹ ᱥᱮᱨᱢᱟ ᱨᱮ ᱦᱮᱸᱫᱮ ᱨᱤᱢᱤᱞ ᱜᱩᱨᱞᱟᱹᱣ ᱦᱤᱡᱩᱜ ᱠᱟᱱᱟ᱾ ᱥᱮᱛᱟᱜ ᱨᱮᱭᱟᱜ ᱥᱤᱛᱩᱝ ᱧᱮᱞ ᱛᱮᱧ ᱢᱚᱱᱮ ᱞᱮᱫᱟ ᱡᱮ ᱛᱮᱦᱮᱧ ᱫᱚ ᱦᱚᱭᱛᱳ ᱵᱟᱭ ᱫᱟᱜᱟ, ᱢᱮᱱᱠᱷᱟᱱ ᱡᱮ ᱦᱟᱸᱜ 3:30 4ᱴᱟ ᱵᱟᱡᱟᱜ ᱠᱟᱱᱟ, ᱯᱩᱨᱟᱹ ᱫᱟᱜ ᱡᱟᱹᱲᱤ ᱮᱦᱚᱵ ᱠᱮᱜᱼᱟ᱾ ᱠᱩᱲᱤ ᱦᱚᱯᱚᱱᱟᱜ ᱪᱮᱫ ᱞᱮᱠᱟ ᱢᱩᱰ ᱥᱩᱭᱤᱝ ᱦᱩᱭᱩᱜ ᱜᱮᱭᱟ, ᱢᱟᱱᱮ ᱱᱤᱛᱚᱜ ᱜᱮ ᱦᱟᱸᱜ ᱧᱮᱞᱮ ᱢᱮ ᱩᱱᱤᱭ ᱨᱟᱜ ᱮᱫᱟ, ᱢᱤᱫ ᱜᱷᱟᱹᱲᱤ ᱯᱚᱨ ᱜᱮᱭ ᱞᱟᱸᱫᱟᱭᱮᱫᱟ ᱟᱨ ᱢᱤᱫ ᱜᱷᱟᱹᱲᱤ ᱯᱚᱨ ᱜᱮ ᱦᱟᱸᱜ ᱡᱟᱦᱟᱱ ᱠᱷᱟᱹᱛᱤᱨ ᱛᱮ ᱢᱩᱰ ᱚᱯᱷ᱾ ᱥᱮᱨᱢᱟ ᱚᱵᱚᱥᱛᱟ ᱦᱚᱸ ᱴᱷᱤᱠ ᱚᱱᱠᱟ ᱜᱮ᱾ ᱱᱤᱛᱚᱜ ᱜᱮᱢ ᱧᱮᱞᱟ ᱨᱤᱢᱤᱞ ᱠᱮᱫᱟᱭ ᱟᱨ ᱢᱤᱫ ᱜᱷᱟᱹᱲᱤ ᱯᱚᱨ ᱜᱮᱢ ᱧᱮᱞᱟ ᱦᱟᱸᱜ ᱥᱤᱛᱩᱝ ᱮᱫᱟᱭ ᱟᱨ ᱢᱤᱫ ᱜᱷᱟᱹᱲᱤ ᱯᱚᱨᱮᱢ ᱧᱮᱞᱟ ᱫᱟᱜ ᱮᱫᱟᱭ᱾ ᱫᱟᱜ ᱡᱟᱹᱲᱤ ᱯᱚᱨ ᱦᱟᱸᱜ ᱡᱟᱭᱜᱟ ᱠᱚ ᱵᱮᱥ ᱢᱚᱡᱽ ᱜᱮ ᱧᱮᱞᱚᱜ ᱜᱮᱭᱟ᱾ ᱛᱚ ᱧᱮᱞ ᱫᱟᱲᱮᱭᱟᱜ ᱠᱟᱱ ᱜᱮᱭᱟ ᱯᱮ ᱟᱥᱮ ᱯᱟᱥᱮ ᱛᱤᱱᱟᱹᱜ ᱢᱚᱡᱽ ᱜᱮ ᱧᱮᱞᱚᱜ ᱠᱟᱱᱟ᱾ ᱱᱚᱜᱼᱚᱭ ᱧᱮᱞᱚᱜ ᱠᱟᱱ ᱱᱚᱣᱟ ᱫᱚ ᱫᱷᱤᱨᱤ ᱠᱷᱟᱫᱟᱱ ᱠᱟᱱᱟ᱾ ᱡᱚᱡᱚᱢ ᱯᱟᱦᱴᱟ ᱦᱚᱸ ᱠᱷᱟᱫᱟᱱ ᱢᱮᱱᱟᱜᱼᱟ ᱟᱨ ᱞᱮᱸᱜᱟ ᱯᱟᱦᱴᱟ ᱦᱚᱸ᱾ ᱚᱱᱟ ᱛᱟᱞᱟᱛᱮ ᱢᱤᱫᱴᱟᱝ ᱰᱟᱦᱟᱨ ᱯᱟᱨᱚᱢ ᱟᱠᱟᱱᱟ᱾ ᱡᱟᱦᱟᱸᱭ ᱯᱳᱭᱞᱳ ᱵᱟᱨ ᱱᱚᱣᱟ ᱰᱟᱦᱟᱨ ᱛᱮᱭ ᱪᱟᱞᱟᱜᱼᱟ, ᱵᱮᱥ ᱵᱚᱛᱚᱨ ᱜᱮᱭ ᱵᱩᱡᱽ ᱜᱮᱭᱟ, ᱢᱮᱱᱠᱷᱟᱱ ᱡᱟᱦᱟᱸᱭ ᱦᱮᱣᱟ ᱜᱮᱭᱟ, ᱩᱱᱤ ᱫᱚ ᱥᱮᱨᱚᱠᱚᱢ ᱵᱚᱛᱚᱨ ᱵᱟᱝ ᱮ ᱵᱩᱡᱟ᱾ ᱛᱚ ᱡᱟᱭᱦᱳᱠ, ᱛᱮᱦᱮᱧ ᱪᱟᱞᱟᱜ ᱠᱟᱱᱟ ᱜᱟᱛᱮ ᱠᱩᱲᱤᱭᱟᱜ ᱚᱲᱟᱜ᱾ ᱟᱥᱚᱞᱮ ᱠᱤᱪᱷᱩ ᱫᱤᱱ ᱯᱚᱨ ᱜᱮ ᱦᱟᱸᱜ ᱵᱟᱯᱞᱟ ᱦᱩᱭᱩᱜ ᱛᱟᱭ ᱞᱟᱹᱜᱤᱫ, ᱚᱱᱟ ᱠᱷᱟᱹᱛᱤᱨ ᱛᱮ ᱯᱷᱳᱱ ᱠᱟᱛᱮ ᱦᱚᱦᱚᱣᱟᱫᱤᱧᱟ ᱠᱟᱹᱴᱤᱡ ᱴᱟᱭᱤᱢ ᱥᱯᱮᱱᱰ ᱞᱟᱹᱜᱤᱫ᱾ ᱟᱨ ᱱᱚᱰᱮ ᱥᱮᱴᱮᱨ ᱛᱚᱨᱟᱧ ᱧᱮᱞ ᱠᱮᱫᱟ ᱡᱮ ᱨᱟᱪᱟᱨᱮ ᱯᱩᱪᱠᱩ ᱠᱚ ᱜᱤᱛᱤᱡ ᱟᱠᱟᱫᱮᱭᱟ, ᱛᱚ ᱩᱱᱤ ᱠᱟᱹᱴᱤᱡ ᱤᱧ ᱪᱮᱨᱮᱡ ᱵᱟᱲᱟ ᱠᱮᱫᱮᱭᱟ᱾ ᱤᱱᱟᱹ ᱛᱟᱭᱚᱢ ᱜᱮ ᱦᱟᱸᱜ ᱟᱹᱞᱤᱧ ᱞᱤᱧ ᱪᱟᱞᱟᱜ ᱠᱟᱱᱟ ᱠᱷᱮᱛ ᱥᱮᱫ᱾ ᱦᱳᱭ, ᱠᱷᱮᱛ ᱥᱮᱫ ᱨᱮ ᱩᱞ ᱫᱟᱨᱮ ᱠᱚ ᱨᱚᱦᱚᱭ ᱠᱟᱫᱟ ᱟᱨ ᱱᱮᱛᱟᱨ ᱢᱟ ᱦᱟᱸᱜ ᱩᱞ ᱵᱤᱞᱤᱜ ᱠᱟᱱ, ᱛᱚ ᱩᱞ ᱵᱤᱞᱤ ᱡᱚᱢ ᱜᱮ ᱤᱫᱤᱭᱮᱫᱤᱧ ᱠᱟᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱫᱟᱜ ᱥᱟᱯᱷᱟ ᱟᱠᱟᱫ ᱛᱮ ᱛᱤᱱᱟᱹᱜ ᱢᱚᱡᱽ ᱜᱚᱴᱟ ᱦᱟᱹᱨᱭᱟᱹᱲ ᱜᱮ ᱧᱮᱞᱚᱜ ᱠᱟᱱᱟ᱾ ᱟᱨ ᱱᱚᱛᱮ ᱤᱧ ᱯᱮ ᱧᱮᱞ ᱫᱟᱲᱮᱭᱟᱹᱧᱟ ᱛᱤᱱᱟᱹᱜ ᱞᱟᱹᱴᱩ ᱡᱷᱚᱞᱟᱧ ᱤᱫᱤᱭᱮᱫᱟ᱾ ᱛᱮᱦᱮᱧ ᱫᱚ ᱦᱟᱸᱜ ᱢᱤᱫ ᱡᱷᱚᱞᱟ ᱩᱞᱤᱧ ᱛᱤᱭᱟᱹᱜ ᱟᱹᱜᱩᱭᱟ᱾ ᱚᱸᱰᱮ ᱥᱮᱴᱮᱨ ᱠᱟᱛᱮ ᱞᱤᱧ ᱧᱮᱞ ᱠᱮᱫᱟ ᱡᱮ ᱟᱹᱞᱤᱧ ᱠᱷᱚᱱ ᱞᱟᱦᱟᱨᱮ ᱵᱟᱨ ᱦᱚᱲ ᱩᱞ ᱛᱤᱭᱟᱹᱜ ᱠᱟᱛᱮ ᱡᱚᱢ ᱠᱤᱱ ᱞᱟᱜᱟᱣ ᱠᱟᱱᱟ᱾ ᱧᱮᱞ ᱠᱟᱛᱮ ᱦᱟᱸᱜ ᱟᱹᱰᱤ ᱠᱚᱥᱴᱚ ᱞᱤᱧ ᱵᱩᱡᱽ ᱠᱮᱫᱟ᱾ ᱤᱧ ᱢᱟᱧ ᱦᱩᱫᱤᱥ ᱟᱠᱟᱫ ᱛᱟᱦᱮᱸᱫ ᱡᱮ ᱢᱤᱫ ᱡᱷᱚᱞᱟ ᱩᱞᱤᱧ ᱤᱫᱤᱭᱟ᱾ ᱡᱟᱭᱦᱳᱠ, ᱛᱤᱦᱤᱧ ᱫᱚ ᱤᱧᱟᱹᱜ ᱟᱨ ᱩᱞ ᱤᱫᱤ ᱵᱟᱝ ᱦᱩᱭ ᱞᱮᱱ ᱛᱤᱧᱟᱹ᱾ ᱚᱸᱰᱮ ᱜᱮ ᱩᱞ ᱛᱤᱭᱟᱹᱜ ᱠᱟᱛᱮ ᱞᱮ ᱡᱚᱢ ᱵᱟᱲᱟ ᱠᱮᱫᱟ᱾ ᱟᱨ ᱦᱮᱸ, ᱱᱩᱠᱤᱱ ᱫᱚ ᱵᱟᱨᱭᱟ ᱜᱟᱛᱮ ᱠᱚᱲᱟ ᱠᱟᱱ ᱜᱮᱭᱟ ᱠᱤᱱ᱾ ᱯᱷᱳᱱ ᱠᱟᱛᱮ ᱱᱩᱠᱤᱱ ᱦᱚᱸᱭ ᱦᱚᱦᱚ ᱟᱠᱟᱫ ᱠᱤᱱᱟ, ᱛᱚ ᱱᱩᱠᱤᱱ ᱫᱚ ᱵᱟᱭᱤᱠ ᱛᱮ ᱞᱟᱦᱟ ᱨᱮᱜᱮ ᱠᱤᱱ ᱥᱮᱴᱮᱨ ᱟᱠᱟᱱᱟ᱾ ᱜᱟᱹᱰᱤ ᱨᱮ ᱡᱟᱦᱟᱸ ᱛᱤᱱᱟᱹᱜ ᱜᱮ ᱩᱞ ᱵᱤᱞᱤ ᱛᱟᱦᱮᱸ ᱞᱮᱱᱟ, ᱡᱚᱛᱚ ᱞᱮ ᱡᱚᱢ ᱪᱟᱵᱟ ᱟᱠᱟᱫᱟ᱾ ᱚᱲᱟᱜ ᱛᱮ ᱤᱫᱤ ᱞᱟᱹᱜᱤᱫ ᱢᱤᱫᱴᱟᱝ ᱦᱚᱸ ᱵᱟᱞᱮ ᱥᱟᱨᱮᱡ ᱞᱮᱫᱟ᱾ ᱚᱱᱟ ᱠᱷᱟᱹᱛᱤᱨ ᱱᱚᱛᱮ ᱟᱲᱟᱜ ᱞᱮ ᱥᱤᱫ ᱡᱚᱝ ᱠᱟᱱᱟ ᱚᱲᱟᱜ ᱛᱮ ᱤᱫᱤ ᱞᱟᱹᱜᱤᱫ᱾ ᱟᱨ ᱱᱚᱣᱟ ᱠᱚᱸᱰᱷᱟ ᱟᱲᱟᱜ ᱦᱚᱸ ᱜᱟᱛᱮ ᱠᱩᱲᱤ ᱛᱟᱠᱚ ᱜᱮᱠᱚ ᱪᱟᱥ ᱟᱠᱟᱫᱟ᱾ ᱛᱚ ᱩᱱᱤᱭ ᱢᱮᱛᱟ ᱞᱮ ᱠᱟᱱᱟ ᱡᱮ ᱡᱟᱦᱟᱸ ᱛᱤᱱᱟᱹᱜ ᱜᱮᱯᱮ ᱤᱫᱤ ᱫᱟᱲᱮᱜ ᱤᱫᱤ ᱡᱚᱝ ᱯᱮ᱾ ᱡᱮ ᱦᱟᱸᱜ ᱱᱤᱭᱟᱹ ᱠᱟᱛᱷᱟᱭ ᱢᱮᱱ ᱟᱠᱟᱫᱟ, ᱟᱞᱮ ᱫᱚ ᱥᱚᱸᱜᱮ ᱥᱚᱸᱜᱮ ᱟᱲᱟᱜ ᱥᱤᱫ ᱞᱮ ᱞᱟᱜᱟᱣ ᱟᱠᱟᱱᱟ᱾ ᱟᱥᱚᱞᱮ ᱤᱧ ᱜᱮ ᱱᱚᱛᱮ ᱡᱚᱛᱚ ᱦᱚᱲ ᱞᱟᱹᱜᱤᱫ ᱟᱲᱟᱜ ᱤᱧ ᱜᱮᱫ ᱮᱫ ᱛᱟᱦᱮᱱᱟ ᱟᱨ ᱩᱱᱠᱤᱱ ᱵᱟᱨ ᱦᱚᱲ ᱫᱚ ᱠᱚᱸᱰᱷᱟ ᱠᱤᱱ ᱥᱮᱸᱫᱽᱨᱟᱭᱮᱫ ᱛᱟᱦᱮᱱᱟ᱾ ᱤᱧ ᱢᱟ ᱠᱚᱸᱰᱷᱟ ᱟᱲᱟᱜ ᱥᱤᱫ ᱛᱮ ᱵᱷᱟᱜᱟᱣ ᱜᱮ ᱵᱟᱹᱧ ᱵᱷᱟᱜᱟᱜ ᱠᱟᱱ ᱛᱟᱦᱮᱸᱫ᱾ ᱱᱚᱛᱮ ᱯᱮ ᱧᱮᱞ ᱫᱟᱲᱮᱭᱟᱜᱼᱟ ᱛᱤᱱᱟᱹᱜ ᱜᱟᱱᱤᱧ ᱥᱤᱫ ᱠᱮᱫᱟ᱾ ᱡᱟᱭᱦᱳᱠ, ᱟᱞᱮ ᱱᱚᱛᱮ ᱟᱲᱟᱜ ᱠᱚ ᱥᱤᱫ ᱵᱟᱲᱟ ᱠᱟᱛᱮ, ᱠᱚᱸᱰᱷᱟ ᱠᱚ ᱜᱚᱫ ᱵᱟᱲᱟ ᱠᱟᱛᱮ, ᱡᱚᱛᱚ ᱦᱚᱲ ᱡᱮ ᱡᱟᱨ ᱚᱲᱟᱜ ᱛᱮᱞᱮ ᱪᱟᱞᱟᱣᱱᱟ᱾ ᱩᱱᱠᱤᱱ ᱫᱚ ᱵᱟᱭᱤᱠ ᱛᱮᱠᱤᱱ ᱦᱮᱡ ᱠᱟᱱᱛᱮ ᱵᱟᱭᱤᱠ ᱛᱮᱠᱤᱱ ᱨᱩᱣᱟᱹᱲ ᱮᱱᱟ ᱟᱨ ᱟᱹᱞᱤᱧ ᱫᱚ ᱛᱟᱲᱟᱢ ᱛᱮᱞᱤᱧ ᱦᱮᱡ ᱠᱟᱱᱛᱮ ᱛᱟᱲᱟᱢ ᱛᱮᱞᱤᱧ ᱨᱩᱣᱟᱹᱲ ᱮᱱᱟ᱾ ᱛᱚ ᱜᱟᱛᱮ ᱠᱚ, ᱛᱤᱦᱤᱧᱟᱜ ᱤᱧᱟᱹᱜ ᱱᱚᱣᱟ ᱦᱩᱰᱤᱧ ᱢᱟᱪᱷᱟ ᱢᱤᱱᱤ ᱵᱞᱚᱜ ᱚᱠᱟ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱠᱟᱛᱮ ᱵᱟᱰᱟᱭ ᱦᱚᱪᱚᱧ ᱯᱮ ᱦᱟᱸᱜ᱾ ᱟᱨ ᱦᱮᱸ, ᱡᱩᱫᱤ ᱯᱮ ᱠᱩᱥᱤᱭᱟᱫᱟ ᱛᱟᱦᱚᱞᱮ ᱠᱷᱟᱱ ᱞᱟᱭᱤᱠ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾